ᱩᱲᱤᱥᱥᱟ ᱨᱮ ᱧᱮᱞ ᱢᱮ ᱟᱢ, ᱩᱲᱤᱭᱟ ᱛᱮ ᱚᱞᱚᱜ ᱯᱟᱲᱦᱟᱜ ᱦᱩᱭᱩᱜᱚᱜ ᱠᱟᱱᱟ, ᱢᱮᱱᱠᱷᱟᱱ ᱩᱲᱤᱭᱟ ᱞᱤᱯᱤ ᱛᱮᱜᱮ ᱚᱞᱚᱜ ᱯᱟᱲᱦᱟᱜ ᱦᱩᱭᱩᱜ ᱠᱟᱱᱟ᱾ ᱟᱨ ᱩᱲᱤᱭᱟ ᱞᱤᱯᱤ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱱᱤᱛᱚᱜ ᱩᱲᱤᱥᱥᱟ ᱨᱮ ᱩᱲᱤᱭᱟ ᱛᱮ ᱚᱞᱚᱜ ᱯᱟᱲᱦᱟᱜ ᱵᱟᱝ ᱦᱩᱭ ᱠᱚᱜᱼᱟ᱾ ᱟᱯᱚᱱ ᱟᱯᱚᱱ ᱨᱟᱡᱽᱡᱚ ᱨᱮ ᱟᱯᱚᱱ ᱟᱯᱚᱱ ᱞᱤᱯᱤ ᱛᱮ, ᱟᱯᱚᱱ ᱟᱯᱚᱱ ᱤᱭᱟᱹᱛᱮ, ᱵᱷᱟᱥᱟ ᱛᱮ ᱚᱞᱚᱜ ᱯᱟᱲᱦᱟᱜ ᱦᱩᱭᱩᱜᱚᱜ ᱠᱟᱱᱟ᱾ ᱵᱮᱝᱜᱚᱞ ᱯᱚᱱᱚᱛ ᱨᱮ ᱧᱮᱞ ᱢᱮ, ᱵᱮᱝᱜᱚᱞ ᱵᱟᱝᱞᱟ ᱞᱤᱯᱤ ᱛᱮ ᱚᱞᱚᱜ ᱯᱟᱲᱦᱟᱜ ᱦᱩᱭᱩᱜ ᱠᱟᱱᱟ ᱟᱨ ᱵᱟᱝᱞᱟ ᱛᱮ ᱚᱞᱚᱜ ᱯᱟᱲᱦᱟᱜ ᱦᱩᱭᱩᱜ ᱠᱟᱱᱟ᱾ ᱟᱨ ᱵᱟᱝᱞᱟ ᱛᱮ ᱚᱞᱚᱜ ᱯᱟᱲᱦᱟᱜ ᱠᱟᱛᱮ ᱵᱮᱝᱜᱚᱞ ᱨᱮᱱ ᱪᱟᱹᱠᱨᱤ ᱵᱟᱹᱠᱨᱤ ᱠᱚ ᱧᱟᱢ ᱠᱟᱛᱮ ᱪᱟᱹᱞᱩᱭ ᱫᱟᱠᱚ ᱟᱯᱚᱱ ᱟᱯᱚᱱ ᱨᱟᱡᱽᱡᱚ᱾ ᱚᱱᱠᱟᱜᱮ ᱱᱤᱛᱚᱜ ᱱᱚᱣᱟ ᱡᱷᱟᱲᱠᱷᱚᱸᱰ ᱯᱚᱱᱚᱛ ᱨᱮᱦᱚᱸ ᱥᱟᱱᱛᱟᱲ ᱛᱮ ᱚᱞᱚᱜ ᱯᱟᱲᱦᱟᱜ ᱞᱟᱹᱠᱛᱤ ᱠᱟᱱᱟ᱾ ᱪᱮᱫᱟᱜ ᱥᱮ ᱥᱟᱱᱛᱟᱲ ᱫᱚ ᱟᱵᱚᱣᱟᱜ ᱜᱟᱲ ᱠᱟᱱᱟ, ᱥᱟᱱᱛᱟᱲ ᱥᱚᱢᱟᱡᱽ ᱫᱚ ᱟᱵᱚᱣᱟᱜ ᱜᱟᱲ ᱠᱟᱱᱟ᱾ ᱡᱷᱟᱲᱠᱷᱚᱸᱰ ᱯᱟᱨᱜᱟᱱᱟ, ᱡᱟᱦᱟᱸ ᱥᱟᱱᱛᱟᱲ ᱯᱟᱨᱜᱟᱱᱟ ᱠᱟᱱᱟ, ᱚᱱᱟ ᱫᱚ ᱟᱵᱚ ᱥᱟᱱᱛᱟᱲ ᱠᱚᱣᱟᱜ ᱠᱟᱱᱟ᱾ ᱥᱟᱱᱛᱟᱲ ᱯᱟᱨᱜᱟᱱᱟ, ᱡᱟᱦᱟᱸ ᱫᱚ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱜᱟᱲ, ᱥᱟᱱᱛᱟᱲ ᱠᱚᱣᱟᱜ ᱜᱟᱲ ᱠᱟᱱᱟ᱾ ᱱᱚᱰᱮ ᱜᱮ ᱟᱵᱚ ᱥᱟᱱᱛᱟᱲᱤ ᱵᱷᱟᱥᱟ ᱫᱚ ᱦᱩᱭᱩᱜ ᱞᱟᱹᱠᱛᱤ ᱠᱟᱱᱟ ᱟᱨ ᱨᱟᱡᱽ ᱵᱷᱟᱥᱟ ᱵᱮᱱᱟᱜ ᱦᱚᱸ ᱞᱟᱹᱠᱛᱤ ᱠᱟᱱᱟ᱾ ᱥᱟᱶᱛᱮ ᱚᱞᱪᱤᱠᱤ ᱞᱤᱯᱤ ᱛᱮ ᱨᱟᱡᱽ ᱵᱷᱟᱥᱟ ᱵᱮᱱᱟᱜ ᱞᱟᱹᱠᱛᱤ ᱠᱟᱱᱟ ᱟᱨ ᱚᱞᱪᱤᱠᱤ ᱛᱮ ᱞᱤᱯᱤ ᱛᱮ ᱚᱞᱚᱜ ᱯᱟᱲᱦᱟᱜ ᱞᱟᱹᱠᱛᱤ ᱠᱟᱱᱟ᱾ ᱚᱞᱪᱤᱠᱤ ᱞᱤᱯᱤ ᱛᱮ ᱡᱩᱫᱤ ᱚᱞᱚᱜ ᱯᱟᱲᱦᱟᱜ ᱜᱮ ᱵᱟᱝ ᱦᱩᱭᱩᱜᱼᱟ, ᱛᱟᱦᱚᱞᱮ ᱥᱟᱱᱛᱟᱲᱤ ᱵᱷᱟᱥᱟ ᱛᱮ ᱚᱞᱚᱜ ᱯᱟᱲᱦᱟᱜ ᱨᱮᱱᱟᱜ ᱤᱭᱟᱹ ᱦᱚᱸᱛᱚ ᱵᱟᱝ ᱦᱩᱭᱩᱜᱼᱟ᱾ ᱚᱱᱟᱛᱮ ᱚᱱᱟ ᱪᱤᱠᱟ ᱱᱚᱣᱟ ᱟᱢ ᱢᱮᱱᱫᱟ ᱩᱲᱤᱥᱥᱟ ᱨᱮᱱᱟᱝ ᱵᱷᱟᱥᱟ ᱠᱟᱱᱟ ᱥᱮ ᱩᱲᱤᱥᱥᱟ ᱨᱮᱱᱟᱝ ᱞᱤᱯᱤ ᱠᱟᱱᱟ, ᱱᱚᱣᱟ ᱫᱚ ᱩᱲᱤᱥᱥᱟ ᱨᱮᱜᱮ ᱞᱟᱹᱜᱩ ᱜᱟᱱᱚᱜᱼᱟ᱾ ᱵᱟᱝ ᱜᱚᱢᱠᱮ, ᱵᱟᱝ᱾ ᱱᱚᱣᱟ ᱫᱚ ᱟᱵᱚ ᱱᱚᱣᱟ ᱵᱷᱟᱨᱚᱛ ᱵᱚᱨᱥᱚ ᱨᱮ ᱜᱚᱴᱟ ᱫᱩᱱᱤᱭᱟᱹ ᱞᱟᱹᱜᱩ ᱜᱟᱱᱚᱜᱼᱟ᱾ ᱟᱵᱚ ᱵᱷᱟᱨᱚᱛ ᱵᱚᱨᱥᱚ ᱫᱚ ᱪᱮᱫᱟᱜ, ᱜᱚᱴᱟ ᱯᱨᱤᱛᱷᱤᱵᱤ ᱞᱟᱹᱜᱩ ᱜᱟᱱᱚᱜᱼᱟ᱾ ᱚᱱᱠᱟ ᱩᱭᱦᱟᱹᱨ ᱵᱤᱪᱟᱹᱨ ᱠᱟᱛᱮ, ᱚᱱᱠᱟ ᱦᱩᱫᱤᱥ ᱠᱟᱛᱮ ᱱᱚᱣᱟ ᱞᱤᱯᱤ ᱫᱚᱭ ᱩᱰᱩᱠ ᱟᱠᱟᱫᱟ, ᱡᱟᱦᱟᱸᱭ ᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ, ᱩᱱᱤ ᱥᱤᱨᱡᱚᱱ ᱟᱠᱟᱫᱟᱭ, ᱩᱱᱤ ᱵᱮᱱᱟᱣ ᱟᱠᱟᱫᱟᱭ᱾ ᱡᱚᱛᱚᱣᱟᱜ ᱩᱭᱦᱟᱹᱨ ᱵᱷᱟᱵᱽᱱᱟ ᱠᱟᱛᱮ ᱢᱤᱫ ᱢᱤᱫ ᱛᱮ ᱟᱵᱚ ᱥᱟᱱᱛᱟᱲ ᱠᱚᱣᱟᱜ ᱚᱠᱟᱴᱟᱜ ᱨᱚᱲ ᱯᱳᱥᱴᱚᱜᱼᱟ ᱥᱮ ᱚᱠᱟᱴᱟᱜ ᱨᱚᱲ ᱵᱟᱝ ᱯᱳᱥᱴᱚᱜᱼᱟ, ᱥᱟᱱᱟᱢᱟᱜ ᱠᱟᱛᱷᱟ ᱠᱚ ᱦᱩᱫᱤᱥ ᱠᱟᱛᱮ, ᱵᱤᱪᱟᱹᱨ ᱠᱟᱛᱮ, ᱡᱮᱢᱚᱱ ᱵᱚᱱ ᱢᱮᱱᱟ ᱜᱟᱹᱭ, ᱜᱟᱹᱭ ᱚᱞ ᱫᱚ ᱵᱟᱝᱞᱟ ᱛᱮᱦᱚᱸ ᱵᱟᱝ ᱜᱟᱱᱚᱜᱼᱟ ᱥᱚᱴᱷᱤᱠ ᱫᱚ, ᱵᱟᱝᱞᱟ ᱛᱮ ᱦᱩᱭᱩᱜᱼᱟ ᱜᱟᱭ᱾ ᱡᱮᱢᱚᱱ ᱵᱚᱱ ᱢᱮᱱᱟ ᱜᱟᱹᱰᱤ, ᱜᱟᱹᱰᱤ ᱚᱞ ᱵᱟᱝ ᱯᱳᱥᱴᱚᱜᱼᱟ ᱵᱟᱝᱞᱟ ᱛᱮ, ᱜᱟᱹᱰᱤᱜᱼᱟ᱾ ᱠᱤᱱᱛᱩ ᱚᱱᱟ ᱨᱮᱱᱟᱜ ᱦᱚᱸᱭ ᱯᱳᱥᱴᱚ ᱥᱟᱺᱦᱤᱡ ᱮ ᱚᱞ ᱟᱠᱟᱫᱟ, ᱜᱟᱹᱦᱞᱟᱹᱭ ᱵᱮᱱᱟᱣ ᱟᱠᱟᱫᱟ᱾ ᱢᱚᱡᱽ ᱛᱮ ᱚᱞ ᱪᱤᱠᱤ ᱵᱟᱝ ᱯᱮ ᱵᱟᱲᱟᱭᱟ ᱟᱯᱮ, ᱥᱮ ᱟᱢ ᱦᱚᱸ ᱵᱟᱝ ᱵᱟᱲᱟᱭᱟ, ᱥᱮ ᱡᱟᱦᱟᱸᱭ ᱠᱚ ᱚᱞ ᱪᱤᱠᱤ ᱵᱤᱨᱩᱫᱷ ᱮᱫᱟ ᱩᱱᱠᱩ ᱦᱚᱸ ᱵᱟᱠᱚ ᱵᱟᱲᱟᱭᱟ᱾ ᱚᱱᱟ ᱛᱮᱯᱮ ᱢᱮᱱ ᱦᱚᱪᱚᱭᱮᱫᱟ ᱱᱚᱣᱟ ᱛᱮ ᱵᱟᱝ ᱯᱳᱥᱴᱚᱜᱼᱟ᱾ ᱥᱚᱴᱷᱤᱠ ᱥᱟᱺᱦᱤᱡ ᱧᱮᱞ ᱯᱮ, ᱚᱱᱟ ᱚᱞ ᱪᱤᱠᱤ ᱮᱛᱚᱦᱚᱵ ᱠᱷᱚᱱᱟᱜ ᱢᱩᱪᱟᱹᱫ ᱛᱮᱠᱚ ᱯᱟᱲᱦᱟᱣ ᱯᱮ᱾ ᱵᱟᱯᱮ ᱵᱟᱲᱟᱭ ᱠᱷᱟᱱ ᱯᱟᱲᱦᱟᱜ ᱯᱮ ᱚᱞ ᱪᱤᱠᱤ᱾ ᱟᱭᱢᱟ ᱜᱟᱱ ᱢᱟᱪᱮᱫ ᱢᱮᱱᱟᱜ ᱠᱚᱣᱟ, ᱢᱟᱥᱴᱟᱨ ᱢᱮᱱᱟᱜ ᱟᱠᱟᱫ ᱠᱚᱣᱟ ᱟᱭᱢᱟ ᱜᱟᱱ, ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸᱭ ᱯᱨᱚᱪᱟᱨ ᱮᱫᱟ, ᱩᱱᱠᱩ ᱦᱚᱸ ᱟᱭᱢᱟ ᱜᱟᱱ ᱠᱚ ᱵᱟᱲᱟᱭᱟ ᱚᱞ ᱪᱤᱠᱤ ᱫᱚ ᱪᱮᱫ ᱞᱮᱠᱟ ᱠᱟᱱᱟ ᱵᱟᱝ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱨᱮᱱ ᱥᱤᱥᱥᱚ ᱥᱮ ᱪᱮᱞᱟ ᱠᱟᱱ ᱜᱮᱭᱟ ᱠᱚ ᱥᱟᱱᱟᱢ ᱠᱚᱜᱮ᱾ ᱛᱚ ᱯᱟᱲᱦᱟᱣ ᱯᱮ, ᱵᱩᱡᱽ ᱯᱮ, ᱚᱱᱟ ᱥᱟᱱᱟᱢᱟᱜ ᱟᱵᱚᱣᱟᱜ ᱥᱟᱱᱛᱟᱲ ᱟᱲᱟᱝ ᱨᱮ ᱥᱟᱱᱟᱢᱟᱜ ᱚᱞ ᱡᱩᱛᱩᱜᱼᱟ ᱥᱮ ᱯᱟᱲᱦᱟᱣ ᱡᱩᱛᱩᱜᱼᱟ᱾ ᱡᱟᱦᱟᱸ ᱫᱚ ᱪᱮᱫ ᱵᱷᱟᱥᱟ ᱛᱮᱜᱮ ᱟᱵᱚᱣᱟᱜ ᱥᱟᱱᱛᱟᱲ ᱵᱷᱟᱥᱟ ᱨᱮᱱᱟᱜ ᱡᱟᱦᱟᱸ ᱚᱞ ᱥᱚᱴᱷᱤᱠ ᱛᱮ ᱵᱟᱝ ᱛᱤᱸᱜᱩᱱᱟ ᱥᱮ ᱵᱟᱝ ᱦᱩᱭᱩᱜᱼᱟ, ᱚᱱᱠᱟ ᱜᱮ ᱚᱱᱟᱛᱮ ᱚᱞᱪᱤᱠᱤ ᱥᱤᱨᱡᱚᱱ ᱟᱠᱟᱫᱟᱭ᱾ ᱚᱞᱪᱤᱠᱤ ᱛᱮᱫᱚ ᱡᱚᱛᱚ ᱵᱷᱟᱥᱟ ᱨᱮᱱᱟᱜ ᱚᱞ ᱜᱟᱱᱚᱜᱼᱟ᱾ ᱥᱟᱱᱛᱟᱲ ᱛᱮᱱᱟᱜ ᱢᱟ ᱯᱳᱥᱴᱚ ᱥᱟᱺᱦᱤᱡ ᱜᱟᱱᱚᱜ ᱜᱮ, ᱵᱟᱝᱞᱟ ᱛᱮᱱᱟᱜ, ᱦᱤᱱᱫᱤ ᱛᱮᱱᱟᱜ, ᱡᱚᱛᱚ ᱛᱮᱱᱟᱜ ᱜᱟᱱᱚᱜᱼᱟ᱾ ᱚᱞᱪᱤᱠᱤ ᱞᱤᱯᱤ ᱛᱮ ᱡᱩᱫᱤᱢ ᱚᱞ ᱞᱮᱠᱷᱟᱱ ᱥᱟᱱᱟᱢᱟᱜ ᱜᱟᱱᱚᱜᱼᱟ᱾ ᱚᱞᱪᱤᱠᱤ ᱞᱤᱯᱤ ᱱᱩᱱᱟᱹᱜ ᱥᱚᱨᱮᱥᱟ, ᱱᱩᱱᱟᱹᱜ ᱵᱷᱟᱹᱜᱤᱭᱟ, ᱱᱚᱝᱠᱟ ᱫᱚ ᱪᱮᱫ ᱵᱷᱟᱥᱟ ᱨᱮᱱᱟᱜ ᱞᱤᱯᱤ ᱜᱮ ᱵᱟᱝ ᱵᱷᱟᱹᱜᱤᱭᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱣᱟ ᱩᱭᱦᱟᱹᱨ ᱠᱟᱛᱮ ᱤᱭᱟᱹ ᱠᱟᱛᱮ ᱟᱵᱚ ᱥᱟᱱᱛᱟᱲ ᱡᱮᱢᱚᱱ ᱵᱚᱱ ᱵᱟᱧᱪᱟᱜ ᱢᱟ, ᱟᱵᱚᱣᱟᱜ ᱥᱟᱱᱛᱟᱲᱟᱜ ᱚᱞ ᱡᱩᱫᱤ ᱵᱟᱝ ᱛᱟᱦᱮᱱ ᱛᱟᱵᱚᱱᱟ, ᱩᱱᱤ ᱯᱳᱥᱴᱚ ᱥᱟᱺᱦᱤᱡ ᱮ ᱨᱚᱲ ᱠᱟᱫᱟ, "ᱚᱞ ᱢᱮᱱᱟᱜ ᱛᱟᱢ ᱟᱢ ᱦᱚᱸ ᱢᱮᱱᱟᱢ, ᱫᱷᱚᱨᱚᱢ ᱢᱮᱱᱟᱜ ᱛᱟᱢ ᱟᱢ ᱦᱚᱸ ᱢᱮᱱᱟᱢ, ᱚᱞ ᱮᱢ ᱟᱫ ᱨᱮᱞᱮ, ᱫᱷᱚᱨᱚᱢ ᱮᱢ ᱟᱫ ᱨᱮᱞᱮ, ᱟᱢ ᱦᱚᱸᱢ ᱟᱫᱚᱜ᱾" ᱛᱚ ᱴᱷᱤᱠ ᱚᱱᱠᱟ ᱜᱮ ᱟᱢ ᱦᱚᱸᱢ ᱟᱫᱚᱜᱼᱟ᱾ ᱟᱢᱟᱜ ᱚᱞ ᱡᱩᱫᱤᱢ ᱟᱫ ᱠᱟᱫᱟ, ᱢᱮᱱᱠᱷᱟᱱ ᱟᱢᱟᱜ ᱨᱚᱲ ᱟᱲᱟᱝ ᱦᱚᱸ ᱟᱫᱚᱜ ᱛᱟᱢᱟ᱾ ᱨᱚᱲ ᱟᱲᱟᱝ ᱟᱫ ᱠᱟᱱ ᱢᱟᱱᱮ ᱟᱢᱟᱜ ᱫᱷᱚᱨᱚᱢ ᱟᱫᱚᱜ ᱛᱟᱢᱟ, ᱫᱷᱚᱨᱚᱢ ᱟᱫ ᱠᱟᱱ ᱢᱟᱱᱮ ᱟᱢ ᱦᱚᱸᱢ ᱟᱫ ᱠᱟᱱᱟ᱾ ᱫᱤᱠᱩ ᱜᱟᱫᱮᱞ ᱨᱮ ᱟᱫ ᱠᱟᱛᱮᱢ ᱪᱷᱤᱛᱤ ᱵᱤᱛᱤ ᱪᱟᱵᱟᱜᱼᱟ, ᱪᱟᱵᱟᱜᱼᱟ᱾ ᱚᱱᱟ ᱪᱤᱠᱟ ᱱᱚᱣᱟ ᱫᱚ ᱵᱤᱨᱳᱫᱷ ᱨᱮᱱᱟᱜ ᱞᱟᱹᱠᱛᱤ ᱵᱟᱝ ᱠᱟᱱᱟ᱾ ᱟᱨ ᱟᱞᱚᱯᱮ ᱵᱤᱨᱳᱫᱷᱟ ᱚᱠᱚᱭ ᱦᱚᱸ, ᱥᱚᱴᱷᱤᱠ ᱥᱟᱺᱦᱤᱡ ᱵᱩᱡᱽ ᱯᱮ, ᱵᱟᱯᱮ ᱵᱩᱡᱽ ᱠᱟᱫᱟ, ᱵᱩᱡᱽ ᱯᱮ, ᱦᱩᱫᱤᱥᱚᱜ ᱯᱮ, ᱵᱤᱪᱟᱹᱨᱚᱜ ᱯᱮ᱾ ᱡᱟᱦᱟᱸᱭ ᱜᱚᱢᱠᱮ ᱠᱚ ᱱᱚᱣᱟ ᱠᱚ ᱵᱟᱲᱟᱭᱟ, ᱩᱱᱠᱩ ᱴᱷᱮᱱ ᱯᱟᱲᱦᱟᱜ ᱯᱮ, ᱥᱤᱠᱠᱷᱟ ᱦᱟᱛᱟᱣ ᱯᱮ, ᱟᱨ ᱱᱚᱣᱟ ᱫᱚ ᱵᱤᱨᱳᱫᱷ ᱨᱮᱫᱚ ᱟᱞᱚᱯᱮ ᱛᱤᱸᱜᱩᱭᱟ᱾ ᱛᱚ ᱱᱩᱭ ᱵᱟᱹᱵᱩᱱᱟᱛᱷ, ᱵᱟᱹᱵᱩᱱᱟᱛᱷ ᱤᱧ ᱢᱮᱱᱫᱟ, ᱥᱚᱨᱤ, ᱵᱟᱹᱵᱩᱫᱷᱚᱱ ᱢᱩᱨᱢᱩ ᱜᱚᱢᱠᱮ, ᱡᱟᱦᱟᱸ ᱫᱚ ᱱᱚᱝᱠᱟ ᱵᱷᱤᱰᱤᱭᱳᱢ ᱵᱮᱱᱟᱣᱮᱫᱼᱟ, ᱟᱢ ᱫᱚ ᱤᱠᱟᱹ ᱠᱚᱭ ᱡᱚᱝ ᱢᱮ, ᱱᱚᱣᱟ ᱱᱚᱝᱠᱟ ᱵᱷᱤᱰᱤᱭᱳ ᱫᱚ ᱟᱞᱚᱢ ᱵᱮᱱᱟᱣᱟ᱾ ᱟᱢ ᱵᱟᱢ ᱵᱟᱲᱟᱭᱟ ᱪᱮᱫ ᱜᱮ, ᱟᱨ ᱟᱹᱛᱷᱟᱹᱲᱤ ᱦᱟᱞᱟ ᱱᱚᱣᱟ ᱵᱤᱨᱳᱫᱷ ᱮᱢ ᱫᱷᱩᱨᱟᱹᱣ ᱟᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱵᱤᱨᱳᱫᱷ ᱮᱢ ᱫᱷᱩᱨᱟᱹᱣ ᱟᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱱᱩᱱᱟᱹᱜ ᱱᱟᱯᱟᱭᱮ ᱠᱟᱹᱢᱤ ᱠᱟᱱ ᱫᱚ, ᱚᱱᱟ ᱫᱚ ᱵᱟᱢ ᱵᱟᱲᱟᱭᱟ᱾ ᱱᱩᱱᱟᱹᱜ ᱠᱮᱴᱮᱡ ᱮ ᱠᱟᱹᱢᱤ ᱠᱟᱱ ᱫᱚ, ᱚᱱᱟ ᱦᱚᱸ ᱵᱟᱢ ᱵᱟᱲᱟᱭᱟ᱾ ᱱᱩᱭ ᱡᱩᱫᱤ ᱵᱟᱭ ᱛᱟᱦᱮᱱᱟ, ᱛᱟᱦᱚᱞᱮ ᱠᱷᱟᱱ ᱟᱢ ᱢᱟᱹᱱᱢᱤ ᱫᱚᱢ ᱪᱟᱵᱟ ᱩᱛᱟᱹᱨᱚᱜᱼᱟ᱾ ᱥᱟᱱᱛᱟᱲ ᱫᱚ ᱵᱟᱢ ᱛᱟᱦᱮᱱᱟ, ᱫᱤᱠᱩ ᱜᱟᱫᱮᱞ ᱨᱮᱢ ᱠᱷᱳᱲᱚᱜᱼᱟ, ᱟᱨ ᱦᱤᱱᱫᱩ ᱟᱢ, ᱦᱤᱨᱤ ᱯᱷᱤᱨᱤᱜ ᱟᱢ, ᱪᱤᱞᱤᱜ ᱟᱢ, ᱥᱮᱨᱚᱠᱚᱢ ᱜᱮ ᱵᱩᱡᱷᱟᱹᱜ ᱠᱟᱱᱟ ᱟᱢ ᱦᱚᱸ ᱡᱟᱹᱱᱤᱡ ᱠᱷᱨᱤᱥᱴᱟᱱ ᱠᱟᱱᱟᱢ᱾ ᱟᱨ ᱠᱷᱨᱤᱥᱴᱟᱱ ᱫᱚ ᱥᱟᱱᱛᱟᱲᱟᱜ ᱫᱚ ᱵᱟᱠᱚ ᱠᱩᱥᱤᱭᱟᱜ ᱠᱟᱱᱟ, ᱚᱞᱪᱤᱠᱤ ᱯᱟᱲᱦᱟᱣ ᱛᱮ ᱵᱟᱝ ᱥᱟᱱᱟᱭᱮᱫ ᱠᱚᱣᱟ᱾ ᱩᱱᱠᱩ ᱫᱚ ᱦᱟᱱᱟ ᱵᱟᱝᱞᱟ ᱛᱮ ᱚᱞᱪᱤᱠᱤ ᱛᱮ, ᱟᱢ ᱦᱚᱸ ᱚᱱᱠᱟᱱ ᱜᱮᱭᱟ, ᱢᱟᱱᱮ ᱵᱟᱝᱞᱟ ᱛᱮ ᱯᱟᱲᱦᱟᱣ ᱥᱟᱱᱟᱭᱮᱫ ᱯᱮᱭᱟ ᱥᱮ ᱠᱷᱨᱤᱥᱴᱟᱱ ᱛᱮ ᱥᱮ ᱦᱤᱨᱤ ᱯᱷᱤᱨᱤ ᱛᱮ, ᱚᱱᱠᱟ ᱚᱱᱟ ᱪᱤᱠᱟ ᱱᱚᱣᱟ ᱠᱚ ᱵᱟᱯᱮ ᱠᱩᱥᱤᱭᱟᱜ ᱠᱟᱱᱟ᱾ ᱠᱤᱱᱛᱩ ᱵᱟᱝ, ᱱᱚᱣᱟ ᱫᱚ ᱠᱩᱥᱤᱭᱟᱜ ᱛᱮ ᱞᱟᱜᱟᱣ ᱯᱮᱭᱟ᱾ ᱡᱷᱟᱲᱠᱷᱚᱸᱰ ᱨᱮᱱᱟᱜ ᱡᱟᱦᱟᱸ ᱵᱷᱟᱥᱟ ᱠᱟᱱᱟ, ᱥᱟᱱᱛᱟᱲᱤ ᱵᱷᱟᱥᱟ, ᱥᱟᱱᱛᱟᱲ ᱵᱷᱟᱥᱟ, ᱡᱷᱟᱲᱠᱷᱚᱸᱰ ᱥᱟᱱᱛᱟᱲ ᱯᱟᱨᱜᱟᱱᱟ ᱨᱮᱫᱚ ᱚᱞᱪᱤᱠᱤ ᱞᱤᱯᱤ ᱞᱟᱹᱜᱩ ᱨᱮᱱᱟᱜ ᱞᱟᱹᱠᱛᱤ ᱢᱮᱱᱟᱜᱼᱟ, ᱫᱚᱨᱠᱟᱨ ᱢᱮᱱᱟᱜᱼᱟ, ᱟᱨ ᱚᱱᱟ ᱫᱚ ᱦᱩᱭᱩᱜ ᱜᱮᱭᱟ ᱟᱨ ᱠᱟᱹᱢᱤ ᱦᱩᱭᱩᱜ ᱜᱮᱭᱟ᱾ ᱟᱨ ᱱᱚᱣᱟᱛᱮ ᱡᱚᱨᱩᱨ ᱠᱟᱱ ᱜᱮᱭᱟ᱾ ᱠᱤᱱᱛᱩ ᱟᱢ ᱫᱚ ᱵᱟᱢ ᱩᱭᱦᱟᱹᱨ ᱧᱟᱢ ᱟᱠᱟᱫᱼᱟ᱾ ᱡᱩᱫᱤ ᱵᱟᱢ ᱵᱩᱡᱽ ᱫᱟᱲᱮ ᱟᱠᱟᱫᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱦᱤᱡᱩᱜ ᱢᱮ, ᱩᱱᱠᱩᱣᱟᱜ ᱠᱟᱹᱢᱤ ᱧᱮᱞ ᱢᱮ, ᱩᱱᱠᱩ ᱥᱟᱛᱮ ᱠᱟᱹᱢᱤ ᱨᱮ ᱟᱭᱢᱟ ᱜᱟᱱ ᱵᱷᱤᱰᱤᱭᱳ ᱠᱚ ᱥᱮ ᱦᱤᱨᱤ ᱯᱷᱤᱨᱤ ᱥᱮ ᱡᱩᱢ ᱠᱚ ᱟᱸᱡᱚᱢ ᱢᱮ, ᱛᱟᱦᱚᱞᱮ ᱠᱷᱟᱱ ᱢᱚᱡᱽ ᱛᱮ ᱥᱚᱴᱷᱤᱠ ᱥᱟᱺᱦᱤᱡ ᱮᱢ ᱵᱩᱡᱽ ᱫᱟᱲᱮᱭᱟᱜᱼᱟ ᱥᱮᱢ ᱵᱤᱪᱟᱹᱨ ᱧᱟᱢᱟ, ᱵᱟᱠᱷᱟᱡ ᱟᱢ ᱫᱚ ᱵᱟᱢ ᱵᱩᱡᱽ ᱫᱟᱲᱮᱭᱟᱜᱼᱟ ᱱᱚᱝᱠᱟ ᱨᱮᱫᱚ᱾ ᱟᱨ ᱡᱩᱫᱤ ᱮᱱᱛᱮ ᱨᱮᱦᱚᱸ ᱵᱟᱢ ᱵᱟᱹᱜᱤᱭᱟ, ᱠᱤᱱᱛᱩ ᱟᱢ ᱩᱭᱦᱟᱹᱨ ᱫᱚᱦᱚ ᱠᱟᱜ ᱢᱮ, ᱥᱟᱱᱛᱟᱲ ᱫᱚ ᱱᱚᱣᱟ ᱵᱷᱟᱨᱚᱛ ᱵᱚᱨᱥᱚ ᱨᱮᱱ ᱯᱩᱨᱟᱹ ᱥᱟᱱᱛᱟᱲ ᱠᱚ ᱡᱩᱢᱤᱫ ᱟᱠᱟᱱᱟ᱾ ᱱᱤᱛᱚᱜ ᱫᱚ ᱥᱟᱛᱴᱤ ᱨᱟᱡᱽᱡᱚ ᱨᱮᱱ ᱥᱟᱱᱛᱟᱲ ᱥᱮ ᱵᱷᱟᱨᱚᱛ, ᱵᱟᱝᱞᱟᱫᱮᱥ, ᱟᱨᱚ ᱟᱫᱟᱨᱥ ᱟᱭᱢᱟ ᱜᱟᱱ ᱫᱮᱥ ᱨᱮᱱ ᱥᱟᱱᱛᱟᱲ ᱠᱚ ᱵᱩᱡᱽ ᱮᱫᱟ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶ ᱡᱚᱲᱟᱣ ᱢᱮᱱᱟᱜ ᱠᱚᱣᱟ᱾ ᱩᱱᱠᱩ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱢᱮᱱᱟᱜ ᱠᱚᱣᱟ, ᱩᱱᱠᱩ ᱠᱚ ᱠᱟᱹᱢᱤᱭᱟ ᱟᱨ ᱠᱚ ᱵᱟᱧᱪᱟᱣ ᱜᱮᱭᱟ᱾ ᱟᱢ ᱡᱩᱫᱤ ᱵᱟᱢ ᱵᱩᱡᱟ, ᱟᱢ ᱢᱤᱫ ᱫᱤᱱ ᱨᱮ ᱡᱮᱦᱮᱞ ᱠᱷᱟᱴᱟᱣ ᱞᱟᱜᱟᱣ ᱢᱮᱭᱟ᱾ ᱱᱤᱭᱟᱹᱢ ᱩᱭᱦᱟᱹᱨ ᱫᱚᱦᱚ ᱠᱟᱜᱼᱟ, ᱱᱤᱭᱟᱹᱢ ᱵᱩᱡᱟ, ᱛᱟᱨᱯᱚᱨ ᱵᱷᱤᱰᱤᱭᱳᱢ ᱵᱮᱱᱟᱣᱟ᱾ ᱵᱟᱝᱠᱷᱟᱱ ᱟᱢ ᱫᱚ ᱱᱚᱣᱟ ᱡᱷᱟᱲᱠᱷᱚᱸᱰ ᱯᱚᱱᱚᱛ ᱨᱮ ᱟᱢ ᱢᱮᱱᱫᱟ ᱟᱹᱫᱤᱵᱟᱹᱥᱤ ᱥᱮᱸᱜᱮᱞ ᱚᱵᱷᱤᱡᱟᱱ ᱵᱟᱹᱧ ᱞᱮᱵᱮᱫ ᱦᱚᱪᱚ ᱠᱚᱣᱟ, ᱤᱠᱷᱟᱹᱱ ᱟᱢ ᱚᱱᱟ ᱡᱷᱟᱲᱠᱷᱚᱸᱰ ᱯᱚᱱᱚᱛ ᱠᱷᱚᱡ ᱟᱢ ᱵᱟᱦᱨᱮ ᱫᱤᱥᱚᱢ ᱛᱮ ᱪᱟᱞᱟᱜ ᱞᱟᱜᱟᱣ ᱢᱮᱭᱟ, ᱩᱰᱩᱠ ᱪᱟᱞᱟᱜ ᱞᱟᱜᱟᱣ ᱢᱮᱭᱟ᱾ ᱱᱤᱭᱟᱹ ᱦᱩᱫᱤᱥ ᱠᱟᱜ ᱟᱢ, ᱵᱩᱡᱷᱟᱹᱣ ᱠᱮᱜ ᱟᱢ? ᱡᱩᱫᱤ ᱵᱟᱢ ᱵᱩᱡᱽ ᱫᱟ ᱱᱤᱭᱟᱹ ᱛᱮᱦᱚᱸ, ᱛᱟᱦᱚᱞᱮ ᱵᱩᱡᱽ ᱠᱟᱢ ᱟᱢᱟᱜ ᱤᱭᱟᱹ ᱫᱚ ᱢᱩᱪᱟᱹᱫ ᱟᱠᱟᱱ ᱛᱟᱢᱟ, ᱟᱢ ᱫᱚ ᱢᱩᱪᱟᱹᱫ ᱥᱟᱹᱨᱤ ᱟᱠᱟᱱᱟ᱾ ᱛᱚ ᱱᱚᱝᱠᱟ ᱜᱮ ᱵᱚᱭᱦᱟ ᱠᱚ, ᱱᱚᱜᱼᱚᱭ ᱡᱮ ᱵᱷᱤᱰᱤᱭᱳᱧ ᱵᱮᱱᱟᱣ ᱠᱮᱫ ᱛᱟᱵᱚᱱ, ᱥᱟᱱᱟᱢ ᱠᱚᱧ ᱡᱚᱦᱟᱨ ᱟᱵᱚᱱ ᱠᱟᱱᱟ᱾ ᱱᱚᱝᱠᱟ ᱜᱮ ᱱᱚᱣᱟ ᱵᱷᱤᱰᱤᱭᱳ ᱨᱮ ᱥᱟᱯᱳᱨᱴ, ᱜᱚᱲᱚ ᱥᱚᱯᱚᱦᱚᱫ ᱮᱢ ᱛᱟᱵᱚᱱ ᱯᱮ᱾ ᱡᱩᱫᱤ ᱯᱮ ᱠᱩᱥᱤᱭᱟᱫᱟ, ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱟᱨ ᱥᱟᱱᱟᱢᱟᱜ ᱜᱮ ᱮᱢ ᱛᱟᱵᱚᱱ ᱯᱮ᱾ ᱢᱟ ᱮᱱᱠᱷᱟᱱ ᱤᱧᱟᱹᱜ ᱧᱩᱛᱩᱢ ᱨᱟᱡᱽᱠᱩᱢᱟᱨ ᱦᱮᱢᱵᱨᱚᱢ, ᱱᱚᱰᱮ ᱜᱮ ᱢᱩᱪᱟᱹᱫ ᱮᱫᱟ᱾